ᱤᱱᱟᱹ ᱟᱨᱚ ᱮᱠᱴᱩ ᱤᱭᱩᱴᱤᱭᱩᱵᱟᱨ ᱥᱮ ᱟᱨ ᱥᱤᱱ ᱛᱮ ᱮᱠᱫᱚᱢ ᱡᱚᱵᱚᱨᱫᱚᱥᱛ ᱟᱹᱰᱤ ᱵᱚᱪᱷᱚᱨ ᱵᱮᱨᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱟᱨ ᱱᱚᱜᱼᱚᱭ ᱯᱮ ᱧᱮᱞᱮᱫ ᱠᱟᱱᱟ ᱱᱚᱣᱟ ᱚᱱᱛᱚᱨ ᱟᱹᱛᱩ ᱨᱮ᱾ ᱟᱨ ᱛᱮᱦᱮᱧ ᱫᱚ ᱱᱚᱜᱼᱚᱭ ᱟᱞᱮ ᱫᱚ ᱞᱮ ᱦᱮᱡ ᱟᱠᱟᱱᱟ ᱱᱚᱰᱮ ᱥᱩᱱᱫᱚᱨ ᱰᱮᱢ᱾ ᱟᱨ ᱱᱚᱰᱮ ᱥᱩᱱᱫᱚᱨ ᱰᱮᱢ ᱨᱮ ᱞᱟᱹᱣᱠᱟᱹ ᱨᱮᱞᱮ ᱫᱮᱡ ᱟᱠᱟᱱᱟ᱾ ᱱᱚᱛᱮ ᱢᱮᱱᱟᱭᱟ, ᱱᱩᱭ ᱱᱚᱵᱮᱱᱫᱚᱨ ᱢᱮᱱᱟᱭᱟ᱾ ᱟᱨ ᱱᱟᱛᱮ ᱱᱟᱦᱟᱜ ᱩᱱᱤ ᱛᱤᱸᱜᱩ ᱟᱠᱟᱱᱟ᱾ ᱱᱚᱣᱟ ᱟᱹᱰᱤ ᱟᱞᱮ ᱵᱤᱨᱳᱫᱷ ᱵᱟᱲᱟ ᱠᱮᱫᱟ, ᱞᱮᱠᱤᱱ ᱵᱟᱞᱮ ᱥᱟᱦᱟ ᱫᱟᱲᱮᱭᱟᱠᱚ ᱠᱟᱱᱟ᱾ ᱱᱚᱣᱟ ᱨᱮ ᱟᱞᱮᱭᱟᱜ ᱟᱹᱰᱤ ᱱᱩᱠᱥᱟᱱ ᱦᱩᱭᱩᱜ ᱠᱟᱱᱟ᱾ ᱡᱮᱭᱥᱮ ᱡᱷᱟᱹᱞᱤ ᱞᱮ ᱚᱰᱟᱣ ᱮᱫᱟ, ᱫᱟᱜ ᱨᱮᱞᱮ ᱵᱚᱞᱚᱜ ᱠᱟᱱᱟ, ᱛᱟᱦᱞᱮ ᱜᱮᱫᱚᱜ ᱦᱚᱸᱞᱮ ᱜᱮᱫᱚᱜ ᱠᱟᱱᱟ᱾ ᱤᱧ ᱠᱷᱩᱫ ᱤᱧ ᱜᱮᱫ ᱞᱟᱜᱟᱣ ᱠᱟᱱᱟ ᱟᱨ ᱟᱭᱢᱟ ᱰᱷᱮᱨ ᱯᱚᱭᱥᱟᱧ ᱠᱷᱚᱨᱪᱟ ᱠᱮᱫᱟ, ᱵᱤᱭᱟᱨ ᱵᱳᱛᱚᱞ ᱛᱮ ᱧᱩ ᱠᱟᱛᱮ ᱠᱚ ᱯᱚᱥᱟᱜ ᱠᱟᱱᱟ᱾ ᱟᱫᱚ ᱱᱚᱣᱟ ᱵᱟᱝ ᱦᱳᱱᱟ ᱪᱟᱦᱤᱭᱮ᱾ ᱱᱚᱜᱼᱚ ᱱᱚᱝᱠᱟ ᱱᱚᱰᱮ ᱱᱩᱭᱮ ᱞᱟᱹᱭ ᱠᱮᱫᱟ ᱱᱚᱰᱮᱱᱟᱜ ᱥᱚᱢᱚᱥᱭᱟ, ᱵᱚᱞᱮ ᱯᱟᱹᱨᱣᱟᱹ ᱠᱚᱠᱚ ᱧᱩᱭᱮᱫᱟ ᱱᱚᱰᱮ᱾ ᱱᱚᱰᱮ ᱠᱚ ᱦᱤᱡᱩᱜ ᱠᱟᱱᱟ ᱦᱚᱲ ᱟᱨ ᱱᱚᱰᱮ ᱯᱟᱹᱨᱣᱟᱹ ᱠᱚᱠᱚ ᱧᱩᱭᱮᱫᱟ ᱟᱨ ᱱᱚᱰᱮ ᱵᱚᱛᱚᱞ ᱠᱚᱠᱚ ᱨᱟᱹᱯᱩᱫ ᱮᱫᱟ᱾ ᱟᱨ ᱚᱱᱟᱛᱮ ᱱᱚᱣᱟ ᱠᱷᱟᱛᱨᱟ ᱦᱩᱭᱩᱜ ᱠᱟᱱᱟ ᱡᱮ ᱱᱚᱰᱮ ᱡᱟᱸᱜᱟ ᱠᱚ ᱜᱮᱫᱚᱜ ᱠᱟᱱᱟ᱾ ᱟᱫᱚ ᱡᱟᱦᱟᱸᱭ ᱜᱮ ᱡᱟᱦᱟᱸ ᱠᱷᱚᱱ ᱱᱚᱣᱟ ᱵᱷᱤᱰᱤᱭᱳ ᱯᱮ ᱧᱮᱧᱮᱞ ᱠᱟᱱ, ᱛᱚᱵᱮ ᱱᱚᱰᱮ ᱱᱚᱣᱟ ᱯᱟᱹᱨᱣᱟᱹ ᱠᱚᱫᱚ ᱱᱟᱦᱟᱜ ᱟᱞᱚᱯᱮ ᱧᱩᱭ ᱛᱟᱵᱚᱱᱟ ᱥᱮ ᱵᱚᱛᱚᱞ ᱠᱚᱦᱚᱸ ᱟᱞᱚᱯᱮ ᱯᱚᱥᱟᱜᱟ᱾ ᱪᱮᱫᱟᱜ ᱮᱱᱛᱮ ᱱᱚᱜᱼᱚ ᱱᱚᱝᱠᱟ ᱟᱹᱰᱤ ᱩᱛᱟᱹᱨ ᱥᱚᱢᱚᱥᱭᱟ ᱢᱮᱱᱟᱜᱼᱟ ᱱᱚᱰᱮ ᱤᱭᱟᱹ ᱨᱮ᱾ ᱟᱨ ᱱᱩᱠᱩ ᱡᱟᱦᱟᱸᱭ ᱟᱨᱦᱚᱸ ᱦᱚᱲ ᱠᱚ ᱦᱤᱡᱩᱜ ᱠᱟᱱ, ᱩᱱᱠᱩ ᱱᱚᱝᱠᱟ ᱠᱚ ᱠᱷᱟᱛᱨᱟᱜ ᱠᱟᱱᱟ᱾ ᱱᱚᱰᱮ ᱯᱮ ᱦᱤᱡᱩᱜᱼᱟ ᱤᱱᱡᱚᱭ ᱞᱟᱹᱜᱤᱫ, ᱛᱚᱵᱮ ᱫᱟᱭᱟ ᱠᱟᱛᱮ ᱱᱚᱣᱟ ᱠᱚ ᱥᱟᱵᱫᱷᱟᱱᱤ ᱟᱹᱰᱤ ᱡᱟᱹᱨᱩᱲ ᱜᱮᱭᱟ᱾ ᱢᱟ ᱛᱚᱵᱮ ᱛᱮᱦᱮᱧ ᱫᱚ ᱱᱮ ᱱᱤᱱᱟᱹᱜ ᱦᱟᱹᱨᱤᱡ ᱜᱮ ᱱᱚᱣᱟ ᱞᱟᱹᱣᱠᱟᱹ ᱨᱮᱭᱟᱜ ᱥᱟᱯᱷᱟᱨ ᱛᱟᱦᱮᱸ ᱠᱟᱱᱟ᱾ ᱟᱨ ᱱᱚᱣᱟ ᱛᱟᱞᱟ ᱫᱟᱜ ᱨᱮ ᱱᱚᱜᱼᱚᱭ ᱱᱚᱣᱟ ᱵᱷᱤᱰᱤᱭᱳᱧ ᱵᱮᱱᱟᱣᱮᱫ ᱠᱟᱱᱟ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ᱾